ᱱᱩᱭ ᱱᱚᱰᱮ ᱯᱚᱸᱰᱟ ᱵᱟᱹᱵᱩ ᱚᱸᱰᱮ ᱟᱪᱟᱨ ᱨᱮ ᱪᱮᱫ ᱮ ᱪᱤᱠᱟᱹᱭᱟ? ᱚ ᱦᱚ, ᱵᱷᱚᱜᱚᱭ ᱦᱟᱹᱴᱤᱧ ᱠᱟᱱᱟ ᱵᱟᱝ? ᱚ ᱦᱚ, ᱛᱮᱦᱮᱧ ᱫᱚ ᱪᱮᱫ ᱠᱟᱱ ᱛᱮ? ᱵᱤᱥᱥᱚᱠᱚᱨᱢᱟ ᱯᱩᱡᱟᱹ᱾ ᱛᱚ ᱦᱟᱯᱮᱧ ᱫᱟᱹᱲ ᱞᱮᱜᱮ ᱮᱸᱜᱟᱛᱮ ᱵᱟᱹᱱᱯᱟᱲ ᱥᱮᱫ᱾ ᱱᱚᱣᱟ ᱫᱚ ᱟᱞᱮ ᱥᱩᱨ ᱨᱮᱱᱟᱜ ᱨᱮᱞᱣᱮ ᱜᱚᱸᱜᱷᱚᱨ ᱠᱟᱱᱟ, ᱟᱞᱚᱯᱮ ᱵᱚᱛᱚᱨᱚᱜᱼᱟ᱾ ᱩᱥᱠᱮ ᱵᱟᱫ ᱩᱡᱟᱞᱟ ᱦᱤ ᱩᱡᱟᱞᱟ ᱦᱮ᱾ ᱯᱷᱟᱭᱱᱟᱞᱤ ᱥᱮᱴᱮᱨᱮᱱᱟ᱾ ᱢᱤᱭᱟ ᱵᱟᱹᱵᱩ, ᱢᱤ ᱫᱟᱫᱟ ᱛᱮᱠᱚ ᱠᱟᱹᱴᱤᱡ ᱟᱞᱮ ᱦᱚᱸ ᱵᱤᱥᱥᱚᱠᱚᱨᱢᱟ ᱵᱚᱸᱜᱟ ᱞᱮ ᱧᱮᱞᱮᱭᱟ᱾ ᱢᱤ ᱢᱟᱹᱭ, ᱤᱧ ᱦᱚᱸ ᱵᱤᱥᱥᱚᱠᱚᱨᱢᱟ ᱵᱚᱸᱜᱟᱧ ᱧᱮᱞᱮᱭᱟ᱾ ᱠᱷᱟᱹᱞᱤ ᱠᱚ ᱮᱥᱮᱫ ᱠᱟᱱᱟ ᱡᱮ ᱢᱤ ᱫᱟᱹᱭ ᱟᱨᱦᱚᱸ ᱱᱩᱭ ᱱᱚᱰᱮ ᱮᱥᱮᱫ ᱟᱠᱟᱫᱤᱧᱟ᱾ ᱯᱷᱟᱭᱱᱟᱞᱤ ᱵᱚᱸᱜᱟᱧ ᱧᱮᱞ ᱠᱮᱫᱮᱭᱟ᱾ ᱤᱱᱟᱹ ᱯᱚᱨᱮ ᱥᱮᱞᱯᱷᱤ ᱵᱟᱲᱟ ᱧᱚᱜ ᱮᱱᱟᱹᱧ, ᱤᱱᱟᱹᱜ ᱛᱮᱜᱮ ᱫᱟᱠᱟ ᱨᱮᱸᱜᱮᱡ ᱠᱤᱫᱤᱧᱟ᱾ ᱚᱠᱟᱨᱮ ᱫᱟᱠᱟ ᱠᱚ ᱮᱢᱚᱜ ᱠᱟᱱᱟ? ᱤᱧ ᱥᱮᱴᱮᱨ ᱮᱱᱟᱹᱧ, ᱱᱤᱛᱚᱝ ᱫᱚ ᱯᱟᱛᱲᱟᱧ ᱧᱟᱢ ᱠᱮᱜᱼᱟ, ᱩᱱᱟᱹᱜ ᱞᱚᱢᱵᱟ ᱞᱟᱭᱤᱱ᱾ ᱟᱨ ᱛᱮ ᱞᱟᱥᱴ ᱨᱮ ᱫᱟᱠᱟᱧ ᱧᱟᱢ ᱠᱮᱜᱼᱟ, ᱦᱟᱯᱮᱧ ᱡᱚᱢᱟᱱ ᱨᱮᱜᱮ᱾ ᱤᱧ ᱞᱮᱠᱟ ᱜᱮ ᱪᱮ ᱦᱚᱲ ᱠᱚᱦᱚᱸ ᱠᱚ ᱡᱚᱢᱮᱜᱼᱟ᱾ ᱮ ᱵᱟᱯ ᱨᱮ, ᱵᱤᱠᱷᱟᱛ ᱵᱤᱠᱷᱟᱛ ᱡᱚᱢ ᱯᱤᱞᱟ ᱠᱚ ᱦᱮᱡ ᱟᱠᱟᱱ ᱜᱮᱭᱟ᱾ ᱟᱹᱭᱩ, ᱤᱱᱟᱹᱜ ᱛᱮᱜᱮ ᱵᱷᱤᱰᱤᱭᱳ ᱢᱩᱪᱟᱹᱫ ᱮᱱᱟ᱾ ᱵᱷᱤᱰᱤᱭᱳ ᱞᱟᱭᱤᱠ ᱯᱮ᱾ ᱧᱟᱯᱟᱢ ᱟᱵᱚ ᱟᱨ ᱢᱤᱫᱴᱤᱡ ᱱᱟᱣᱟ ᱵᱷᱤᱰᱤᱭᱳ ᱨᱮ᱾ ᱢᱩᱪᱟᱹᱫ ᱫᱚ ᱥᱟᱱᱟᱢ ᱠᱚᱜᱮ ᱡᱚᱦᱟᱨ᱾